ᱤᱥᱚᱨ ᱟᱵᱚ ᱥᱚᱸᱜᱮ ᱢᱮᱱᱟᱭᱟ ᱟᱨ ᱯᱨᱚᱵᱷᱩ ᱟᱵᱚ ᱡᱚᱛᱚ ᱦᱚᱲᱮ ᱟᱹᱭᱩᱨ ᱵᱚᱱᱟ᱾ ᱟᱨ ᱛᱮᱦᱮᱧ ᱛᱤᱱᱟᱹᱜ ᱥᱟᱺᱜᱤᱧ ᱥᱟᱺᱜᱤᱧ ᱠᱷᱚᱱ ᱯᱮ ᱦᱮᱡ ᱟᱠᱟᱱ, ᱟᱯᱮ ᱛᱤᱱᱟᱹᱜ ᱭᱩᱛᱷ, ᱡᱩᱣᱟᱹᱱ ᱠᱚᱲᱟ ᱠᱩᱲᱤ ᱠᱚ, ᱟᱨ ᱡᱚᱛᱚ ᱦᱚᱲ ᱤᱧ ᱥᱮᱫ ᱠᱷᱚᱱ ᱡᱤᱥᱩ ᱢᱟᱹᱥᱤ ᱧᱩᱛᱩᱢ ᱛᱮ ᱟᱨᱦᱚᱸ ᱤᱧ ᱥᱮᱫ ᱠᱷᱚᱱ ᱟᱛᱟᱝ ᱫᱟᱨᱟᱢᱮᱫ ᱵᱚᱱ ᱠᱟᱱᱟ᱾ ᱯᱨᱳᱜᱨᱟᱢ ᱦᱩᱭᱩᱜ ᱨᱮᱭᱟᱜ ᱢᱤᱫᱴᱮᱡ ᱟᱹᱰᱤ ᱢᱟᱨᱟᱝ ᱤᱥᱚᱨᱟᱜ ᱭᱳᱡᱽᱱᱟ ᱟᱨ ᱤᱥᱚᱨᱟᱜ ᱯᱞᱟᱱ ᱠᱟᱱᱟ᱾ ᱟᱨ ᱤᱧ ᱦᱤᱡᱩᱜ ᱨᱮᱭᱟᱜ ᱱᱚᱰᱮ ᱦᱚᱸ ᱚᱱᱟ ᱤᱥᱚᱨᱟᱜ ᱯᱞᱟᱱ ᱠᱟᱱᱟ, ᱤᱥᱚᱨᱟᱜ ᱤᱪᱪᱷᱟ ᱠᱟᱱᱟ᱾ ᱟᱨ ᱱᱚᱰᱮ ᱤᱧᱟᱹᱜ ᱤᱪᱪᱷᱟ ᱛᱮ ᱵᱟᱹᱧ ᱦᱮᱡ ᱠᱟᱱᱟ, ᱢᱮᱱᱠᱷᱟᱱ ᱯᱨᱚᱵᱷᱩ ᱤᱧᱮ ᱠᱩᱞ ᱠᱟᱹᱫᱤᱧᱟ᱾ Praise the Lord. ᱟᱨ ᱱᱚᱰᱮ ᱡᱟᱹᱱᱤᱡ ᱯᱟᱥᱴᱚᱨ ᱟᱹᱰᱤ ᱥᱟᱨᱦᱟᱣ ᱤᱧ ᱮᱢᱟᱭ ᱠᱟᱱᱟ, ᱩᱱᱤ ᱤᱱᱵᱷᱟᱭᱤᱴ ᱠᱤᱫᱤᱧᱟ᱾ ᱟᱨ ᱟᱹᱰᱤ ᱜᱩᱱᱢᱟᱱᱟᱣ ᱡᱚᱦᱟᱨ ᱩᱱᱤ ᱨᱮᱱ ᱯᱚᱨᱤᱭᱟᱞ᱾ ᱟᱨ ᱱᱚᱰᱮ ᱜᱮ ᱢᱤᱱᱟᱹᱧᱟ, ᱟᱹᱰᱤ ᱢᱚᱡᱽ ᱡᱚᱢ ᱧᱩ ᱠᱷᱚᱱ ᱡᱚᱛᱚ ᱴᱷᱤᱠ ᱜᱮ, ᱯᱨᱚᱵᱷᱩ ᱢᱚᱦᱤᱢᱟ ᱦᱩᱭᱩᱜ ᱢᱟ᱾ ᱟᱨ ᱱᱚᱰᱮ ᱛᱤᱱᱟᱹᱜ ᱞᱤᱰᱟᱨ ᱠᱚ ᱢᱮᱱᱟᱜ ᱠᱚᱣᱟ, ᱰᱤᱠᱚᱱᱥ, ᱰᱤᱠᱚᱱᱮᱥ ᱮᱱᱰ ᱮᱞᱰᱟᱨ, ᱟᱨ ᱡᱚᱛᱚ ᱠᱚ ᱤᱧ ᱥᱮᱫ ᱠᱷᱚᱱ ᱟᱹᱰᱤ ᱢᱟᱱᱚᱛᱟᱱ ᱡᱚᱦᱟᱨ᱾ ᱟᱨ ᱛᱤᱦᱤᱧ ᱮᱛᱚᱦᱚᱵ ᱠᱟᱱᱟ, ᱟᱨ ᱛᱤᱦᱤᱧ ᱢᱤᱫ ᱫᱤᱱ ᱜᱮ ᱫᱚᱦᱚ ᱠᱟᱱᱟ ᱯᱨᱳᱜᱨᱟᱢ᱾ ᱛᱤᱦᱤᱧ ᱚᱠᱟᱴᱟᱜ ᱵᱚᱱ ᱪᱮᱫᱟ, ᱟᱨ ᱱᱚᱣᱟ ᱠᱟᱛᱷᱟ ᱟᱞᱚᱵᱚᱱ ᱦᱤᱲᱤᱧᱟ, ᱡᱮᱢᱚᱱ ᱡᱤᱵᱚᱱ ᱨᱮ, ᱟᱯᱮᱭᱟᱜ ᱞᱟᱭᱤᱯᱷ ᱨᱮ, ᱡᱮ ᱦᱤᱡᱩᱜ ᱫᱤᱱ ᱨᱮ ᱦᱚᱸᱯᱮ ᱫᱤᱥᱟᱹᱭ ᱡᱮ ᱛᱤᱦᱤᱧᱟᱜ ᱱᱚᱣᱟ ᱯᱨᱳᱜᱨᱟᱢ᱾ Praise the Lord. ᱠᱟᱨᱚᱱ ᱪᱮᱫᱟᱜ? ᱛᱤᱱᱟᱹᱜ ᱵᱚᱱ ᱟᱸᱡᱚᱢᱟ ᱟᱨ ᱵᱚᱱ ᱟᱸᱡᱚᱢ ᱟᱨ ᱥᱚᱸᱜᱮ ᱛᱮᱵᱚᱱ ᱪᱮᱫᱟ, ᱥᱚ ᱚᱱᱟ ᱟᱹᱰᱤ ᱟᱵᱚᱣᱟᱜ ᱭᱩᱛᱷ ᱠᱚᱣᱟᱜ ᱞᱟᱭᱤᱯᱷ ᱨᱮ, ᱡᱩᱵᱚᱠ ᱡᱩᱵᱚᱛᱤᱭᱟᱜ ᱞᱟᱭᱤᱯᱷ ᱨᱮ, ᱡᱤᱵᱚᱱ ᱨᱮ ᱟᱹᱰᱤ ᱤᱢᱯᱚᱨᱴᱮᱱᱴ ᱤᱥᱚᱨᱟᱜ ᱠᱟᱛᱷᱟ ᱟᱸᱡᱚᱢ ᱟᱨ ᱪᱮᱫ ᱞᱟᱹᱜᱤᱫ ᱛᱮ᱾ ᱥᱚ ᱤᱥᱚᱨᱟᱜ ᱠᱟᱛᱷᱟ ᱟᱸᱡᱚᱢ ᱞᱟᱹᱜᱤᱫ ᱯᱮ ᱨᱮᱰᱤ ᱜᱮᱭᱟ? ᱨᱮᱰᱤ ᱜᱮᱭᱟ ᱯᱮ? ᱥᱚ ᱢᱚᱱ ᱞᱟᱜᱟᱣ ᱛᱟᱵᱚᱱ, ᱢᱚᱱ ᱞᱟᱜᱟᱣ ᱯᱮ ᱢᱤᱫ ᱜᱷᱟᱹᱲᱤᱡ, ᱟᱨ ᱢᱚᱱ ᱦᱟᱱᱛᱮ ᱱᱟᱛᱮ ᱯᱮ ᱪᱟᱞᱟᱣ ᱦᱚᱪᱚᱣᱟᱜᱼᱟ᱾ ᱠᱟᱨᱚᱱ ᱪᱮᱫᱟᱜ? ᱟᱵᱚᱣᱟᱜ ᱢᱚᱱ ᱚᱠᱟ ᱥᱚᱢᱚᱭ ᱫᱟᱹᱲ ᱜᱮᱭᱟᱭ, ᱦᱮᱸ, ᱦᱟᱱᱛᱮ ᱪᱟᱞᱟᱜ ᱜᱮᱭᱟ, ᱦᱟᱱᱛᱮ ᱫᱟᱬᱟᱱ ᱛᱮ ᱪᱟᱞᱟᱜ ᱜᱮᱭᱟ᱾ ᱚᱱᱟᱛᱮ ᱱᱩᱭ ᱢᱚᱱ ᱥᱟᱵ ᱫᱚᱦᱚᱭ ᱯᱮ, ᱟᱯᱮ ᱨᱮᱜᱮ ᱢᱮᱱᱟᱜᱼᱟ᱾ ᱩᱱᱤ ᱢᱚᱱ ᱦᱟᱱᱛᱮ ᱟᱞᱚᱯᱮ ᱪᱟᱞᱟᱣ ᱦᱚᱪᱚᱭᱟ, ᱥᱮ ᱵᱟᱡᱟᱨ ᱥᱮ, ᱚᱲᱟᱜ ᱥᱮ, ᱜᱟᱛᱮ ᱴᱷᱮᱱ ᱟᱞᱚᱯᱮ ᱪᱟᱞᱟᱣ ᱦᱚᱪᱚᱭᱟ᱾ ᱠᱟᱨᱚᱱ ᱪᱮᱫᱟᱜ? ᱱᱚᱣᱟ ᱢᱚᱱ ᱛᱮ ᱡᱩᱫᱤ ᱤᱥᱚᱨ ᱠᱟᱛᱷᱟ ᱵᱟᱵᱚᱱ ᱟᱸᱡᱚᱢ ᱞᱮᱠᱷᱟᱱ ᱵᱟᱵᱚᱱ ᱵᱩᱡᱷᱟᱹᱣ ᱫᱟᱲᱮᱭᱟᱜᱼᱟ᱾ ᱚᱱᱟᱛᱮ ᱤᱥᱚᱨ ᱠᱟᱛᱷᱟ ᱟᱵᱚ ᱢᱚᱱ ᱛᱮ ᱵᱩᱡᱷᱟᱹᱣ ᱦᱩᱭᱩᱜᱼᱟ᱾ ᱟᱨ ᱛᱤᱦᱤᱧ ᱱᱚᱣᱟ ᱡᱩᱵᱚᱠ, ᱟᱵᱚ ᱭᱚᱝ ᱜᱮᱭᱟ ᱵᱚᱱ, ᱟᱵᱚ ᱱᱤᱛᱚᱜ ᱫᱟᱲᱮ ᱢᱮᱱᱟᱜ ᱛᱟᱵᱚᱱᱟ ᱡᱚᱛᱚ ᱦᱚᱲᱟᱜ᱾ ᱟᱯᱮ ᱫᱟᱲᱮ ᱢᱮᱱᱟᱜᱼᱟ, ᱥᱚ ᱱᱤᱛᱚᱜ ᱟᱯᱮ ᱡᱚᱛᱚ ᱯᱮ ᱪᱮᱠᱟ ᱫᱟᱲᱮᱭᱟᱜᱼᱟ ᱯᱮ, ᱠᱟᱨᱚᱱ ᱟᱯᱮᱭᱟᱜ ᱫᱟᱲᱮ ᱢᱮᱱᱟᱜᱼᱟ᱾ Praise the Lord. ᱢᱤᱫᱴᱮᱱ ᱦᱟᱲᱟᱢ ᱦᱚᱲ ᱡᱩᱫᱤ ᱞᱟᱸᱜᱟ ᱞᱮᱱᱠᱷᱟᱱ, ᱢᱤᱫᱴᱮᱱ ᱩᱢᱮᱨ ᱨᱮ 70 80 ᱵᱚᱪᱷᱚᱨ ᱦᱮᱡ ᱞᱮᱱᱠᱷᱟᱱ, ᱥᱮ 90 ᱵᱚᱪᱷᱚᱨ, ᱩᱱᱤ ᱫᱚ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱮᱠᱫᱚᱢ ᱦᱟᱨᱚᱱ ᱜᱮ ᱟᱹᱭᱠᱟᱹᱣᱟ, ᱥᱮ ᱠᱟᱹᱢᱤ ᱨᱮᱦᱚᱸ, ᱥᱮ ᱡᱟᱦᱟᱸ ᱨᱮ ᱪᱟᱞᱟᱜ ᱮ ᱢᱮᱱᱟ, ᱵᱟᱭ ᱪᱟᱞᱟᱣ ᱫᱟᱲᱮᱭᱟᱜᱼᱟ᱾ ᱮᱱᱠᱷᱟᱱ ᱟᱯᱮ ᱯᱮ ᱱᱤᱛᱚᱜ ᱫᱟᱲᱮ ᱨᱮᱱᱟᱜ ᱢᱮᱱᱟᱜ ᱛᱟᱯᱮᱭᱟ, ᱟᱨ ᱫᱟᱲᱮ ᱢᱮᱱᱟᱜᱼᱟ, ᱛᱚ ᱱᱚᱣᱟ ᱫᱟᱲᱮ ᱟᱵᱚ ᱢᱚᱡᱽ ᱡᱟᱭᱜᱟ ᱨᱮᱵᱚᱱ, ᱱᱚᱣᱟ ᱫᱟᱲᱮ ᱫᱚ ᱡᱮᱢᱚᱱ ᱢᱚᱡᱽ ᱡᱟᱭᱜᱟ ᱨᱮᱵᱚᱱ ᱥᱚᱢᱚᱭ ᱵᱚᱱ ᱮᱢ ᱫᱟᱲᱮᱭᱟᱜ, ᱡᱮ ᱢᱚᱡᱽ ᱟᱜ ᱵᱚᱱ ᱠᱟᱹᱢᱤ ᱫᱟᱲᱮᱭᱟᱜ᱾ ᱟᱨ ᱱᱚᱣᱟ ᱫᱟᱲᱮ ᱡᱮᱢᱚᱱ ᱵᱟᱹᱲᱤᱡ ᱥᱮ ᱵᱟᱹᱲᱤᱡ ᱠᱟᱹᱢᱤ ᱨᱮ ᱟᱞᱚ ᱵᱚᱱ ᱮᱢ, ᱢᱟᱱᱮ ᱥᱚᱢᱚᱭ ᱵᱟᱵᱚᱱ ᱮᱢ, ᱥᱚ ᱢᱚᱡᱽ ᱠᱟᱹᱢᱤ ᱨᱮ ᱚᱱᱟ ᱫᱟᱲᱮ ᱵᱚᱱ ᱠᱷᱟᱴᱟᱣ ᱢᱟ᱾ ᱥᱚ ᱚᱱᱟᱛᱮ ᱤᱥᱚᱨᱟᱜ ᱛᱮᱦᱮᱧ ᱵᱟᱪᱚᱱ ᱥᱯᱮᱥᱟᱞᱤ ᱟᱯᱮ ᱵᱟᱠᱷᱨᱟᱧ ᱟᱹᱜᱩ ᱟᱠᱟᱫᱼᱟ᱾ ᱟᱨ ᱢᱤᱫ ᱜᱷᱟᱹᱲᱤ ᱟᱨ ᱛᱷᱚᱲᱟ ᱜᱮ ᱟᱨ ᱫᱷᱮᱭᱟᱱ ᱠᱟᱛᱮ ᱟᱸᱡᱚᱢ ᱯᱮ᱾ ᱟᱨ ᱛᱮᱦᱮᱧ ᱱᱚᱣᱟ ᱵᱟᱪᱚᱱ, ᱱᱚᱣᱟ ᱠᱟᱛᱷᱟ ᱥᱟᱹᱨᱤᱜᱮ ᱟᱹᱰᱤ ᱤᱢᱯᱚᱨᱴᱮᱱᱴ, ᱟᱹᱰᱤ ᱫᱚᱨᱠᱟᱨᱤ ᱜᱮᱭᱟ ᱟᱯᱮ ᱞᱟᱹᱜᱤᱫ᱾ ᱥᱚ ᱟᱯᱮ ᱴᱷᱮᱱ ᱡᱚᱛᱚ ᱵᱟᱭᱵᱮᱞ ᱢᱮᱱᱟᱜᱼᱟ? ᱵᱟᱭᱵᱮᱞ ᱢᱮᱱᱟᱜᱼᱟ? ᱚᱠᱚᱭ ᱠᱚᱣᱟᱜ ᱵᱟᱭᱵᱮᱞ ᱢᱮᱱᱟᱜᱼᱟ? ᱜᱩᱰ᱾ ᱳᱠᱮ᱾ ᱠᱚᱯᱤ, ᱚᱞ ᱞᱟᱹᱜᱤᱫ ᱠᱚᱞᱚᱢ, ᱟᱭᱢᱟ ᱦᱚᱲᱟᱜ ᱵᱟᱹᱱᱩᱜᱼᱟ᱾ ᱟᱭᱢᱟ ᱦᱚᱲᱟᱜ ᱵᱟᱹᱱᱩᱜᱼᱟ᱾ ᱛᱤᱱᱟᱹᱜ ᱫᱤᱥᱟᱹᱭᱟᱵᱚᱱ, ᱛᱤᱱ ᱨᱮ ᱟᱵᱚ ᱥᱮᱵᱟ ᱵᱚᱱ ᱪᱟᱞᱟᱜᱼᱟ, ᱯᱨᱚᱵᱷᱩ, ᱢᱟᱱᱮ ᱪᱟᱨᱪ, ᱜᱤᱨᱡᱟᱹ ᱵᱚᱱ ᱪᱟᱞᱟᱜᱼᱟ, ᱛᱚ ᱯᱮᱭᱟ ᱡᱤᱱᱤᱥ ᱚᱱᱟ ᱥᱚᱸᱜᱮ ᱟᱵᱚ ᱵᱚᱱ ᱤᱫᱤ ᱛᱚᱨᱟᱭᱟ᱾ ᱟᱨ ᱚᱱᱟ ᱯᱮᱭᱟ ᱪᱮᱫ ᱠᱟᱱᱟ? 1 ᱱᱚᱢᱵᱚᱨ ᱵᱟᱭᱵᱮᱞ, 2 ᱱᱚᱢᱵᱚᱨ ᱠᱚᱯᱤ, ᱟᱨ 3 ᱱᱚᱢᱵᱚᱨ ᱠᱚᱞᱚᱢ, ᱯᱮᱱ, ᱚᱞ ᱞᱟᱹᱜᱤᱫ ᱛᱮ᱾ ᱟᱨ ᱱᱚᱣᱟ ᱯᱮᱭᱟ ᱟᱵᱚᱣᱟᱜ ᱛᱟᱦᱮᱱ ᱡᱟᱹᱨᱩᱲᱟ᱾ ᱟᱨ ᱱᱚᱣᱟ ᱯᱮᱭᱟ, ᱟᱯᱮᱭᱟᱜ ᱛᱤᱱ ᱨᱮ ᱛᱤᱱᱟᱹᱜ ᱵᱷᱟᱨᱥ ᱠᱚᱯᱮ ᱚᱞᱟ, ᱤᱥᱚᱨ ᱠᱟᱛᱷᱟ ᱠᱚ, ᱟᱨ ᱦᱤᱡᱩᱜᱼᱟ ᱫᱤᱱ ᱨᱮ ᱚᱱᱟ ᱟᱯᱮ ᱞᱟᱹᱜᱤᱫ ᱢᱚᱡᱽ ᱦᱩᱭᱩᱜᱼᱟ᱾ ᱟᱯᱮ ᱫᱤᱥᱟᱹᱭᱟᱯᱮ, ᱟᱨ ᱡᱮ ᱥᱟᱹᱨᱤᱜᱮ ᱡᱮ ᱱᱚᱣᱟ ᱠᱟᱛᱷᱟ ᱤᱧ ᱟᱸᱡᱚᱢ ᱞᱮᱫᱟ, ᱥᱟᱹᱨᱤᱜᱮ ᱱᱩᱭ ᱵᱚᱭᱦᱟᱭ ᱞᱟᱹᱭ ᱞᱮᱫᱟ᱾ ᱥᱚ ᱱᱚᱣᱟ ᱠᱟᱛᱷᱟ, ᱚᱱᱟ ᱠᱟᱨᱚᱱ ᱛᱮ ᱚᱱᱟ ᱠᱚ ᱥᱟᱵ ᱫᱚ ᱟᱞᱚᱯᱮ ᱦᱤᱲᱤᱧᱟ, ᱚᱲᱟᱜ ᱠᱷᱚᱱ ᱟᱹᱜᱩ ᱛᱚᱨᱟᱭ ᱦᱩᱭᱩᱜᱼᱟ᱾ ᱟᱨ ᱟᱥᱚᱜ ᱠᱟᱹᱱᱟᱹᱧ ᱱᱚᱣᱟ ᱵᱟᱪᱚᱱ ᱛᱮ, ᱱᱚᱣᱟ ᱤᱥᱚᱨ ᱠᱟᱛᱷᱟ ᱛᱮᱜᱮ ᱟᱯᱮ ᱞᱟᱭᱤᱯᱷ ᱮ ᱪᱮᱧᱡᱟ᱾ Praise the Lord, praise the Lord, hallelujah. ᱯᱨᱚᱵᱷᱩ ᱢᱚᱦᱤᱢᱟ ᱦᱩᱭᱩᱜ ᱛᱟᱭ ᱢᱟ᱾ ᱥᱚ ᱛᱤᱦᱤᱧ ᱵᱚᱱ ᱪᱮᱫᱟ ᱯᱨᱚᱵᱷᱩᱣᱟᱜ ᱠᱟᱛᱷᱟ ᱥᱟᱹᱨᱤᱜᱮ᱾ ᱟᱨ ᱡᱚᱛᱚ ᱦᱚᱲ ᱮᱠᱫᱚᱢ ᱢᱚᱱ ᱵᱚᱱ ᱞᱟᱜᱟᱣ ᱛᱟᱵᱚᱱᱟ, ᱟᱨ ᱢᱚᱱ ᱟᱞᱚᱵᱚᱱ ᱦᱟᱱᱛᱮ ᱱᱟᱛᱮ ᱦᱚᱪᱚᱣᱟᱜᱼᱟ, ᱢᱤᱫᱴᱮᱡ ᱡᱟᱭᱜᱟ ᱨᱮᱵᱚᱱ ᱫᱚᱦᱚᱭᱟ, ᱠᱟᱨᱚᱱ ᱟᱵᱚᱣᱟᱜ ᱢᱚᱱ ᱚᱠᱟ ᱥᱚᱢᱚᱭ ᱦᱟᱱᱛᱮ ᱱᱟᱛᱮ ᱪᱟᱞᱟᱜ ᱜᱮᱭᱟ᱾ Praise the Lord. ᱳᱠᱮ, ᱢᱮᱱᱟᱜ ᱵᱚᱱ ᱜᱮᱭᱟ ᱱᱚᱰᱮ ᱡᱚᱛᱚ ᱦᱚᱲ? ᱵᱷᱮᱨᱤ ᱜᱩᱰ᱾ ᱨᱚᱲ ᱦᱩᱭᱩᱜᱼᱟ, ᱤᱧ ᱡᱟᱦᱟᱱᱟᱜ ᱤᱧ ᱠᱩᱞᱤ ᱵᱚᱱ ᱠᱷᱟᱡ ᱮᱱᱥᱟᱨ ᱟᱵᱚᱱ᱾ ᱟᱭᱢᱟ ᱪᱮᱪᱮᱫᱟᱜ ᱢᱮᱱᱟᱜᱼᱟ, ᱟᱨ ᱢᱮᱱᱠᱷᱟᱱ ᱫᱷᱟᱹᱨᱛᱤ ᱨᱮᱭᱟᱜ ᱪᱮᱪᱮᱫᱟᱜ ᱠᱷᱚᱱ ᱱᱚᱣᱟ ᱛᱤᱦᱤᱧ ᱚᱠᱟᱴᱟᱜ ᱵᱚᱱ ᱪᱮᱫ ᱮᱫ ᱠᱟᱱ, ᱱᱚᱣᱟ ᱫᱚ ᱢᱟᱨᱟᱝ ᱜᱮᱭᱟ᱾ Praise the Lord. ᱫᱷᱟᱹᱨᱛᱤ ᱨᱮᱭᱟᱜ ᱚᱠᱟᱴᱟᱜ ᱵᱚᱥᱛᱩ ᱠᱚ ᱢᱮᱱᱟᱜᱼᱟ, ᱪᱮᱪᱮᱫᱟᱜ ᱜᱮᱭᱟᱱ ᱠᱚ ᱢᱮᱱᱟᱜᱼᱟ, ᱵᱩᱫᱽᱫᱷᱤ ᱠᱚ ᱢᱮᱱᱟᱜᱼᱟ, ᱢᱮᱱᱠᱷᱟᱱ ᱡᱚᱛᱚ ᱠᱷᱚᱡ ᱢᱟᱨᱟᱝᱟ ᱛᱮᱦᱮᱧ ᱚᱠᱟᱴᱟᱜ ᱵᱚᱱ ᱪᱮᱫ ᱮᱫ ᱠᱟᱱ ᱟᱨ ᱚᱠᱟ ᱵᱚᱱ ᱟᱸᱡᱚᱢᱮᱫ ᱠᱟᱱ, ᱟᱨ ᱚᱱᱟᱛᱮ ᱱᱚᱣᱟ ᱢᱚᱱ ᱞᱟᱜᱟᱣ ᱠᱟᱛᱮ ᱵᱚᱱ ᱟᱸᱡᱚᱢᱟ᱾ ᱥᱳ, ᱭᱩᱛᱷ ᱞᱟᱭᱤᱯᱷ ᱨᱮ ᱚᱠᱟ ᱥᱚᱢᱚᱭ ᱪᱚᱝ ᱟᱭᱢᱟ ᱞᱮᱠᱟ ᱠᱚᱥᱪᱮᱱ ᱦᱤᱡᱩᱜᱼᱟ, ᱟᱭᱢᱟ ᱯᱨᱚᱥᱱᱚ ᱠᱚ ᱦᱤᱡᱩᱜᱼᱟ ᱟᱯᱮᱭᱟᱜ ᱢᱚᱱ ᱨᱮ᱾ ᱟᱨ ᱚᱱᱟ ᱠᱚᱥᱪᱮᱱ ᱫᱚ ᱦᱚᱭᱛᱮ ᱚᱠᱚᱭ ᱪᱚᱝ ᱟᱡᱨᱮᱱ ᱜᱟᱛᱮ ᱠᱩᱞᱤᱭᱮᱫᱮ ᱠᱟᱱᱟ, ᱟᱨ ᱚᱠᱚᱭ ᱪᱚᱝ ᱯᱟᱥᱴᱚᱨ ᱥᱮ ᱞᱤᱰᱟᱨ ᱮ ᱪᱟᱞᱟᱣ ᱠᱟᱛᱮ ᱠᱩᱞᱤ ᱠᱟᱱᱟ, ᱵᱟᱰᱟᱭ ᱥᱟᱱᱟᱭᱮᱭᱟ, ᱮᱱᱥᱟᱨ ᱞᱟᱜᱟᱜ᱾ ᱠᱤᱱᱛᱩ ᱡᱚᱛᱚ ᱠᱚᱥᱪᱮᱱ ᱨᱮ ᱮᱱᱥᱟᱨ, ᱡᱚᱛᱚ ᱠᱚᱥᱪᱮᱱ ᱨᱮᱭᱟᱜ ᱯᱨᱚᱥᱱᱚ ᱨᱮ ᱮᱱᱥᱟᱨ ᱢᱮᱱᱟᱜᱼᱟ ᱵᱟᱭᱵᱮᱞ ᱨᱮ, ᱠᱤᱱᱛᱩ ᱟᱨ ᱟᱭᱢᱟ ᱠᱚᱥᱪᱮᱱ ᱢᱮᱱᱟᱜᱼᱟ ᱚᱠᱟᱴᱟᱜ ᱮᱱᱥᱟᱨ ᱵᱟᱹᱱᱩᱜᱼᱟ, ᱟᱵᱚ ᱵᱟᱵᱚᱱ ᱧᱟᱢ ᱫᱟᱲᱮᱭᱟᱜᱼᱟ, ᱠᱤᱱᱛᱩ ᱚᱱᱟ ᱥᱮᱨᱢᱟ ᱨᱮᱵᱚᱱ ᱧᱟᱢᱟ᱾ Praise the Lord. ᱥᱟᱹᱦᱤ ᱮᱱᱥᱟᱨ ᱟᱫᱚᱢ ᱦᱚᱲ ᱠᱚ ᱩᱛᱛᱚᱨ ᱠᱚ ᱮᱢ ᱫᱟᱲᱮ ᱵᱚᱱᱟ, ᱟᱫᱚᱢ ᱦᱚᱲ ᱠᱚ ᱵᱟᱠᱚ ᱮᱢ ᱫᱟᱲᱮ ᱵᱚᱱᱟ᱾ Praise the Lord. ᱟᱵᱚ ᱤᱥᱚᱨᱮ ᱮᱢ ᱫᱟᱲᱮ ᱵᱚᱱᱟ᱾ ᱳᱠᱮ, ᱥᱳ ᱤᱧᱟᱹᱜ ᱨᱚᱲ ᱥᱚᱢᱚᱭ ᱚᱠᱟ ᱥᱚᱢᱚᱭ ᱟᱸᱡᱮᱫᱚᱜ ᱜᱮᱭᱟ, ᱦᱟᱱᱛᱮ ᱱᱟᱛᱮ ᱪᱟᱞᱟᱜ ᱜᱮᱭᱟ, ᱦᱮᱸ, ᱚᱱᱟ ᱟᱞᱚᱯᱮ ᱢᱟᱭᱤᱱᱰᱟ᱾ ᱦᱤᱝᱥᱟ, ᱢᱟᱱᱮ ᱤᱧ ᱦᱟᱸᱰᱮ ᱜᱩᱣᱟᱦᱟᱴᱤ ᱨᱮ ᱮᱴᱟᱜ ᱵᱷᱟᱥᱟ ᱛᱤᱧ ᱨᱚᱲ ᱛᱮ, ᱟᱥᱟᱢᱤᱡ ᱛᱮ ᱴᱤᱪᱤᱝ ᱯᱨᱚᱪᱟᱨ ᱛᱮ, ᱚᱱᱟ ᱠᱟᱛᱮ ᱢᱟᱱᱮ ᱦᱚᱲ ᱛᱮ ᱵᱟᱝ ᱨᱚᱲ ᱨᱚᱲ ᱛᱮ ᱛᱷᱚᱲᱟ ᱜᱟᱱᱤᱧ ᱛᱷᱟᱠ ᱩᱛᱟᱹᱨᱚᱜ ᱠᱟᱱᱟ, ᱚᱱᱟ ᱟᱞᱚᱯᱮ ᱫᱷᱮᱭᱟᱱᱟ, ᱠᱤᱱᱛᱩ ᱤᱥᱚᱨᱟᱜ ᱠᱟᱛᱷᱟ ᱫᱷᱮᱭᱟᱱ ᱯᱮ᱾ Praise the Lord. ᱟᱨ ᱤᱧ ᱦᱚᱸ ᱤᱧ ᱟᱞᱚᱯᱮ ᱜᱩᱨᱩᱛᱛᱚ ᱤᱧ ᱥᱮ ᱤᱧ ᱟᱯᱮ ᱫᱷᱮᱭᱟᱱᱟ, ᱢᱮᱱᱠᱷᱟᱱ ᱯᱨᱚᱵᱷᱩᱣᱟᱜ ᱵᱚᱪᱚᱱ, ᱤᱥᱚᱨᱟᱜ ᱠᱟᱛᱷᱟ ᱫᱷᱮᱭᱟᱱ ᱯᱮ᱾ Praise the Lord. ᱤᱧ ᱪᱮᱫ ᱞᱮᱠᱟ ᱤᱧᱟᱹᱜ ᱮᱠᱥᱚᱱ ᱪᱮᱫ, ᱚᱱᱟ ᱫᱚ ᱟᱞᱚᱯᱮ ᱫᱷᱮᱭᱟᱱ ᱵᱟᱲᱟᱭᱟ, ᱢᱮᱱᱠᱷᱟᱱ ᱠᱟᱛᱷᱟ ᱟᱸᱡᱚᱢ᱾ Praise the Lord. ᱠᱟᱨᱚᱱ ᱪᱮᱫᱟᱜ? ᱚᱱᱟ ᱠᱟᱛᱷᱟ ᱨᱮᱜᱮ ᱟᱵᱚᱣᱟᱜ, ᱚᱱᱟ ᱤᱥᱚᱨ ᱠᱟᱛᱷᱟ ᱨᱮᱜᱮ ᱡᱟ ᱡᱤᱭᱚᱱ ᱫᱚ ᱢᱮᱱᱟᱜᱼᱟ᱾ ᱥᱳ, ᱛᱤᱦᱤᱧ ᱟᱹᱰᱤ ᱵᱷᱟᱹᱜᱟᱱ ᱜᱮᱭᱟ ᱯᱮ ᱟᱯᱮ, ᱡᱮ ᱛᱤᱦᱤᱧ ᱱᱚᱣᱟ ᱥᱚᱵᱷᱟ ᱨᱮ ᱯᱮ ᱫᱩᱲᱩᱵ ᱟᱠᱟᱱᱟ᱾ ᱵᱷᱟᱹᱜᱟᱱ ᱜᱮᱭᱟ ᱯᱮ ᱟᱯᱮ, ᱛᱤᱦᱤᱧ ᱱᱚᱣᱟ ᱯᱮ ᱪᱮᱪᱮᱫ ᱞᱟᱹᱜᱤᱫ ᱯᱮ ᱠᱩᱨᱩᱢᱩᱴᱩᱭᱮᱫᱟ ᱟᱨ ᱢᱚᱱ ᱞᱟᱜᱟᱣ ᱠᱟᱛᱮ ᱯᱮ ᱟᱸᱡᱚᱢ ᱮᱫᱟ᱾ ᱵᱷᱟᱹᱜᱟᱱ ᱜᱮᱭᱟ ᱯᱮ, ᱠᱟᱨᱚᱱ ᱤᱥᱚᱨ ᱟᱯᱮ ᱦᱚᱦᱚ ᱟᱠᱟᱫ ᱯᱮᱭᱟ᱾ ᱟᱭᱢᱟ ᱦᱚᱲ ᱢᱮᱱᱟᱜ ᱠᱚᱣᱟ, ᱠᱚᱲᱟ ᱠᱩᱲᱤ ᱠᱚ ᱟᱭᱢᱟ ᱢᱮᱱᱟᱜ ᱠᱚᱣᱟ, ᱛᱤᱦᱤᱧ ᱱᱚᱝᱠᱟᱱᱟᱜ ᱥᱚᱵᱷᱟ, ᱱᱚᱝᱠᱟᱱᱟᱜ ᱯᱨᱳᱜᱨᱟᱢ ᱵᱟᱠᱚ ᱧᱟᱢ ᱮᱫᱟ᱾ ᱠᱟᱨᱚᱱ ᱚᱱᱟ ᱚᱯᱚᱨᱪᱩᱱᱤᱴᱤ ᱩᱱᱠᱩ ᱵᱟᱠᱚ ᱧᱟᱢ ᱫᱟᱲᱮᱭᱟᱜ᱾ ᱠᱟᱨᱚᱱ ᱛᱤᱦᱤᱧ ᱟᱯᱮ ᱯᱮ ᱧᱟᱢ ᱮᱫᱟ, ᱠᱟᱨᱚᱱ ᱤᱥᱚᱨᱟᱜ ᱠᱚᱞᱤᱝ, ᱤᱥᱚᱨ ᱦᱚᱦᱚ ᱢᱮᱱᱟᱜᱼᱟ ᱟᱯᱮᱭᱟᱜ ᱡᱤᱵᱚᱱ ᱨᱮ᱾ ᱥᱳ, ᱤᱥᱚᱨ ᱡᱩᱫᱤ ᱟᱯᱮ ᱦᱚᱦᱚ ᱟᱠᱟᱫ ᱯᱮ ᱠᱷᱟᱡ, ᱥᱳ, ᱱᱚᱣᱟ ᱦᱚᱦᱚ ᱫᱚ ᱫᱷᱮᱭᱟᱱ ᱯᱮ ᱟᱨ ᱨᱮᱥᱯᱮᱠᱴ ᱟᱨ ᱥᱚᱱᱢᱟᱱ ᱛᱮ ᱟᱛᱟᱝ ᱯᱮ᱾ Praise the Lord. ᱟᱨ ᱯᱨᱚᱵᱷᱩ ᱴᱷᱮᱱ ᱥᱩᱨᱩᱜ ᱡᱟᱹᱨᱩᱲᱟ᱾ ᱥᱳ, ᱚᱱᱟ ᱡᱩᱵᱚᱠ ᱚᱵᱚᱥᱛᱷᱟ ᱨᱮ ᱟᱭᱢᱟ ᱠᱚᱥᱪᱮᱱ ᱦᱤᱡᱩᱜᱼᱟ, ᱟᱭᱢᱟ ᱞᱮᱠᱟ ᱢᱚᱱ ᱨᱮ ᱦᱤᱡᱩᱜᱼᱟ᱾ ᱡᱩᱫᱤ ᱦᱟᱨ ᱥᱟᱣᱟᱞ ᱮᱱᱥᱟᱨ ᱚᱠᱚᱭ ᱦᱚᱸᱠᱚ ᱮᱢ ᱫᱟᱲᱮᱭᱟᱵᱚᱱᱟ, ᱢᱮᱱᱠᱷᱟᱱ ᱥᱟᱹᱦᱤ ᱮᱱᱥᱟᱨ ᱡᱤᱥᱩ ᱢᱟᱹᱥᱤ ᱟᱵᱚᱭ ᱮᱢ ᱫᱟᱲᱮᱭᱟᱵᱚᱱᱟ᱾ ᱟᱨ ᱚᱱᱟᱛᱮ ᱩᱱᱤ ᱴᱷᱮᱱ ᱦᱤᱡᱩᱜ ᱡᱟᱹᱨᱩᱲᱟ, ᱚᱱᱟᱛᱮ ᱩᱱᱤ ᱴᱷᱮᱱ ᱥᱩᱨᱩᱜ ᱦᱩᱭᱩᱜ ᱛᱟᱵᱚᱱᱟ ᱢᱚᱱ ᱛᱮ᱾ Praise the Lord. ᱟᱭᱢᱟ ᱦᱚᱲ ᱢᱮᱱᱟᱜ ᱠᱚᱣᱟ, ᱯᱨᱚᱵᱷᱩ ᱴᱷᱮᱱ ᱥᱩᱨᱩᱜ ᱡᱩᱫᱟᱹ ᱡᱩᱫᱟᱹ ᱢᱮᱱᱟᱜᱼᱟ᱾ ᱢᱤᱫᱴᱮᱡ ᱥᱩᱨᱩᱜ ᱢᱮᱱᱟᱜᱼᱟ, ᱡᱟᱥᱴ ᱢᱤᱫᱴᱮᱡ ᱚᱱᱟ ᱜᱨᱩᱯ ᱢᱮᱱᱟᱜ ᱠᱚᱣᱟ, ᱥᱮ ᱪᱟᱨᱪ ᱨᱮᱱ ᱢᱮᱢᱵᱟᱨ ᱠᱚ ᱢᱮᱱᱟᱜ ᱠᱚᱣᱟ, ᱥᱮ ᱡᱚᱛᱚ ᱦᱚᱲ ᱯᱟᱥᱴᱚᱨ ᱠᱚ ᱢᱮᱱᱟᱜ ᱠᱚᱣᱟ, ᱥᱮ ᱜᱟᱛᱮ ᱠᱚ ᱢᱮᱱᱟᱜ ᱠᱚᱣᱟ, ᱦᱮᱸ, ᱜᱟᱛᱮ ᱪᱟᱞᱟᱜ ᱠᱟᱱᱟ, ᱤᱧ ᱦᱚᱧ ᱪᱟᱞᱟᱜᱼᱟ, ᱥᱮ ᱵᱟᱹᱧ ᱪᱟᱞᱟᱜ ᱠᱷᱟᱱ ᱯᱟᱥᱴᱚᱨ ᱮ ᱨᱚᱦᱮᱫ ᱛᱤᱧᱟ, ᱤᱧ ᱜᱤᱨᱡᱟᱹ ᱵᱟᱹᱧ ᱪᱟᱞᱟᱜ ᱠᱷᱟᱱ, ᱦᱮᱸ, ᱜᱚᱜᱚᱭ ᱨᱚᱦᱮᱫ ᱛᱤᱧᱟ᱾ ᱥᱳ, ᱚᱱᱟ ᱵᱚᱛᱚᱨ ᱛᱮ ᱚᱠᱚᱭ ᱪᱚᱝ ᱦᱚᱭᱛᱳ ᱪᱟᱨᱪ ᱮ ᱦᱤᱡᱩᱜ ᱠᱟᱱᱟ, ᱥᱮ ᱱᱚᱝᱠᱟᱱᱟᱜ ᱥᱚᱵᱷᱟ ᱨᱮ, ᱱᱚᱝᱠᱟᱱ ᱯᱨᱳᱜᱨᱟᱢ ᱨᱮ ᱦᱮᱡ ᱟᱠᱟᱱᱟ᱾ ᱥᱳ, ᱟᱭᱢᱟ ᱟᱫᱚᱢ ᱠᱚᱫᱚ ᱦᱮᱡ ᱠᱟᱱᱟ ᱠᱚ ᱡᱮ, ᱵᱟᱝ, ᱤᱧ ᱯᱨᱚᱵᱷᱩᱭ ᱦᱚᱦᱚ ᱠᱟᱹᱫᱤᱧᱟ, ᱤᱧ ᱪᱟᱞᱟᱜᱼᱟ ᱟᱨ ᱤᱧ ᱪᱮᱫᱟ ᱟᱨ ᱯᱨᱚᱵᱷᱩᱧ ᱢᱚᱦᱤᱢᱟᱣᱟᱭᱟ᱾ Praise the Lord. ᱥᱳ, ᱡᱚᱛᱚ ᱦᱚᱲᱟᱜ ᱦᱩᱫᱤᱥ ᱡᱩᱫᱟᱹ ᱡᱩᱫᱟᱹ ᱜᱮ ᱛᱟᱵᱚᱱᱟ, ᱦᱩᱫᱤᱥ ᱡᱩᱫᱟᱹ ᱡᱩᱫᱟᱹ ᱜᱮ ᱢᱮᱱᱟᱜᱼᱟ, ᱢᱮᱱᱠᱷᱟᱱ ᱩᱫᱽᱫᱮᱥᱥᱚ ᱚᱠᱟᱴᱟᱜ, ᱢᱟᱹᱥᱤᱭᱟᱜ ᱩᱫᱽᱫᱮᱥᱥᱚ ᱚᱠᱟᱴᱟᱜ ᱠᱟᱱᱟ, ᱟᱨ ᱚᱱᱟ ᱫᱚ ᱠᱟᱱᱟ ᱡᱮᱢᱚᱱ ᱚᱠᱚᱭ ᱦᱚᱸ ᱟᱞᱚ ᱠᱚ ᱱᱚᱥᱴᱚᱜ᱾ Praise the Lord. ᱚᱠᱚᱭ ᱦᱚᱸ ᱡᱮᱢᱚᱱ ᱟᱞᱚ ᱠᱚ ᱱᱚᱥᱴᱚᱜ, ᱟᱨ ᱡᱮᱢᱚᱱ ᱡᱚᱛᱚ ᱦᱚᱲ ᱡᱟᱭᱡᱩᱜᱽ ᱡᱤᱭᱚᱱ ᱠᱚ ᱧᱟᱢ᱾ ᱥᱳ, ᱛᱮᱦᱮᱧ ᱟᱨ ᱤᱥᱥᱚᱨ ᱢᱩᱪᱟᱹᱫ ᱫᱤᱱ ᱨᱮ ᱠᱚᱲᱟ ᱠᱩᱲᱤ ᱠᱚ ᱟᱹᱰᱤ ᱠᱟᱡᱟᱠ ᱮ ᱦᱚᱦᱚ ᱠᱚ ᱠᱟᱱᱟ, ᱟᱹᱰᱤ ᱠᱩᱥᱤ ᱠᱚ ᱠᱟᱱᱟ, ᱡᱮᱢᱚᱱ ᱟᱭᱟᱜ ᱠᱟᱹᱢᱤ ᱨᱮ ᱞᱟᱲᱪᱟᱲ ᱠᱚ ᱞᱟᱹᱜᱤᱫ ᱛᱮ᱾ Praise the Lord. ᱟᱭᱟᱜ ᱠᱟᱹᱢᱤ ᱨᱮ ᱞᱟᱲᱪᱟᱲ ᱠᱚ ᱞᱟᱹᱜᱤᱫ ᱛᱮ᱾ ᱚᱱᱟᱛᱮ ᱟᱵᱚ ᱛᱮᱭᱟᱨ ᱟᱨ ᱨᱮᱰᱤ ᱦᱩᱭᱩᱜ ᱛᱟᱵᱚᱱᱟ ᱡᱮ ᱯᱨᱚᱵᱷᱩᱣᱟᱜ ᱟᱲᱟᱝ ᱟᱸᱡᱚᱢ ᱞᱟᱹᱜᱤᱫ ᱛᱮ᱾ ᱟᱭᱢᱟ ᱦᱚᱲ ᱢᱟ ᱤᱥᱥᱚᱨᱟᱜ ᱟᱲᱟᱝ ᱟᱸᱡᱚᱢ ᱵᱟᱝ ᱥᱟᱱᱟᱣᱟ, ᱠᱤᱱᱛᱩ ᱮᱴᱟᱜ ᱟᱲᱟᱝ ᱟᱸᱡᱚᱢ ᱥᱟᱱᱟᱣᱟ᱾ ᱟᱭᱢᱟ ᱱᱮᱛᱟᱨ ᱡᱚᱛᱚ ᱦᱚᱲᱟᱜ ᱛᱤᱨᱮ ᱟᱭᱢᱟ ᱢᱮᱱᱟᱭ, ᱟᱨ ᱠᱚᱲᱟ ᱢᱮᱱᱟᱭᱟ, "ᱵᱟᱹᱵᱩ, ᱦᱤᱡᱩᱜ ᱢᱮ, ᱦᱤᱡᱩᱜ ᱢᱮ, ᱱᱚᱣᱟ ᱵᱟᱹᱧ ᱵᱟᱲᱟᱭᱟ, ᱢᱟᱥᱮ ᱪᱮᱫ ᱟᱹᱧ ᱢᱮ᱾" ᱟᱨ ᱟᱡ ᱵᱟᱵᱟ ᱵᱟᱭ ᱵᱟᱲᱟᱭᱟ ᱠᱟᱱᱟ, ᱠᱷᱟᱹᱞᱤ ᱜᱤᱫᱽᱨᱟᱹ ᱫᱚ ᱵᱟᱲᱟᱭ ᱠᱟᱱᱟ᱾ ᱠᱟᱨᱚᱱ ᱪᱮᱫ, ᱩᱱᱠᱩ ᱫᱤᱢᱟᱜᱽ, ᱩᱱᱠᱩᱣᱟᱜ ᱤᱭᱟᱹ ᱫᱷᱮᱭᱟᱱ ᱡᱟᱹᱥᱛᱤ ᱜᱮ ᱛᱟᱠᱚᱣᱟ, ᱟᱹᱰᱤ ᱯᱷᱟᱥᱴ᱾ ᱱᱮᱛᱟᱨ ᱠᱚ ᱜᱤᱫᱽᱨᱟᱹ ᱠᱚ, ᱟᱯᱮ ᱠᱚ ᱱᱚᱰᱮ ᱯᱮ ᱫᱩᱲᱩᱵ ᱟᱠᱟᱱ, ᱟᱯᱮ ᱦᱚᱸᱯᱮ ᱢᱳᱵᱟᱭᱤᱞ, ᱚᱠᱚᱭ ᱠᱚ ᱯᱮ ᱵᱟᱲᱟᱭᱟ ᱢᱳᱵᱟᱭᱤᱞ ᱪᱟᱞᱟᱣ? ᱛᱤᱸᱜᱩ ᱠᱚ ᱠᱟᱱᱟ᱾ ᱚᱠᱚᱭ ᱯᱮ ᱵᱟᱲᱟᱭᱟ? ᱦᱮᱸ? ᱵᱟᱲᱟᱭ ᱜᱮᱭᱟ ᱯᱮ, ᱡᱚᱛᱚ ᱦᱚᱲ ᱠᱚ ᱛᱤᱸᱜᱩ ᱠᱟᱱᱟ᱾ ᱡᱚᱛᱚ ᱦᱚᱲ ᱢᱳᱵᱟᱭᱤᱞ ᱪᱟᱞᱟᱣ ᱠᱚ ᱵᱟᱲᱟᱭᱟ᱾ ᱥᱳ, ᱱᱮᱛᱟᱨ ᱢᱳᱵᱟᱭᱤᱞ ᱡᱚᱛᱚ ᱦᱚᱲ ᱛᱤ ᱛᱟᱦᱮᱱ ᱠᱟᱱᱟ, ᱟᱨ ᱱᱚᱣᱟ ᱢᱳᱵᱟᱭᱤᱞ ᱵᱚᱱ ᱩᱨᱩᱢᱟ ᱪᱮᱫ ᱠᱟᱱᱟ? ᱱᱚᱣᱟ ᱢᱳᱵᱟᱭᱤᱞ ᱨᱮ ᱢᱚᱡᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ᱾ ᱴᱷᱤᱠ ᱜᱮᱭᱟ? ᱱᱚᱣᱟ ᱢᱳᱵᱟᱭᱤᱞ ᱨᱮ ᱢᱚᱡᱽ ᱟᱨ ᱵᱚᱦᱚᱜ ᱨᱮ ᱠᱟᱱᱟ ᱡᱮ ᱟᱢ ᱪᱮᱫ ᱮᱢ ᱧᱟᱢᱟ, ᱟᱢ ᱚᱠᱟᱴᱟᱜ ᱥᱮᱸᱫᱽᱨᱟᱭᱟ᱾ ᱥᱳ ᱱᱚᱣᱟ ᱪᱮᱫ ᱨᱮᱭᱟᱜ ᱫᱚᱨᱠᱟᱨ ᱵᱟᱹᱱᱩᱜᱼᱟ, ᱚᱠᱚᱭ ᱦᱚᱸ ᱞᱟᱹᱴᱩ ᱦᱚᱲ ᱵᱟᱭ ᱪᱮᱫ ᱫᱚᱨᱠᱟᱨ ᱵᱟᱹᱱᱩᱜᱼᱟ, ᱟᱯᱮᱭᱟᱜ ᱢᱚᱱ ᱨᱮᱜᱮ ᱚᱱᱟ ᱠᱚ ᱦᱤᱡᱩᱜ ᱠᱟᱱᱟ᱾ ᱥᱳ ᱚᱱᱟ ᱠᱟᱨᱚᱱ ᱛᱮ ᱱᱤᱭᱟᱹ ᱢᱳᱵᱟᱭᱤᱞ ᱦᱚᱲ ᱵᱟᱧᱪᱟᱣ ᱫᱟᱲᱮᱭᱟᱜᱼᱟ ᱟᱨ ᱱᱚᱣᱟ ᱢᱳᱵᱟᱭᱤᱞ ᱦᱚᱲᱮ ᱱᱚᱥᱴᱚ ᱫᱟᱲᱮᱭᱟᱜᱼᱟ᱾ ᱢᱤᱫᱴᱮᱡ ᱠᱚᱲᱟ ᱚᱱᱟ ᱢᱳᱵᱟᱭᱤᱞ ᱦᱚᱛᱮᱡ ᱛᱮ ᱢᱚᱡᱽ ᱵᱟᱧᱪᱟᱣ, ᱢᱚᱡᱽ ᱰᱟᱦᱟᱨ ᱛᱮ ᱪᱟᱞᱟᱣ ᱫᱟᱲᱮᱭᱟᱜᱼᱟ ᱟᱨ ᱟᱫᱚᱢ ᱫᱚ ᱚᱱᱟ ᱢᱳᱵᱟᱭᱤᱞ ᱛᱮ ᱵᱟᱹᱲᱤᱡ ᱛᱮᱠᱚ ᱪᱟᱞᱟᱣ ᱫᱟᱲᱮᱭᱟᱜᱼᱟ᱾ ᱛᱚ ᱱᱤᱡᱮᱨ ᱩᱯᱚᱨ ᱨᱮ ᱠᱟᱱᱟ ᱡᱮ ᱱᱚᱣᱟ ᱢᱳᱵᱟᱭᱤᱞ ᱟᱯᱮ ᱪᱮᱫ ᱞᱮᱠᱟ ᱯᱮ ᱤᱭᱩᱡᱽ ᱫᱟ, ᱪᱮᱫ ᱞᱮᱠᱟ ᱯᱮ ᱪᱟᱞᱟᱣ ᱫᱟ᱾ ᱥᱳ ᱚᱱᱟ ᱱᱤᱡᱮᱨ ᱩᱯᱚᱨ ᱨᱮ ᱮᱰᱤᱠᱴᱮᱰ, ᱟᱭᱢᱟ ᱦᱚᱲ ᱢᱮᱱᱟᱜ ᱠᱚᱣᱟ ᱢᱤᱫᱴᱮᱡ ᱮᱰᱤᱠᱴᱮᱰᱚᱜ ᱠᱟᱱᱟ ᱠᱚ, ᱢᱟᱱᱮ ᱪᱮᱫ ᱤᱧ ᱢᱮᱱᱟ, ᱱᱮᱥᱟ, ᱵᱟᱠᱚ ᱪᱮᱫ ᱠᱚ ᱢᱮᱱᱟ, ᱦᱮᱣᱟᱜ ᱠᱟᱱᱟ ᱠᱚ᱾ ᱟᱨ ᱟᱫᱚᱢ ᱠᱚ ᱱᱮᱛᱟᱨ ᱜᱮᱢ, ᱱᱮᱛᱟᱨ ᱜᱮᱢ ᱠᱚ ᱠᱷᱮᱞᱟ ᱥᱮ ᱵᱟᱝ, ᱯᱟᱵᱡᱤ ᱥᱮ ᱯᱷᱨᱤ ᱯᱷᱟᱭᱟᱨ ᱥᱮ ᱟᱭᱢᱟ ᱞᱮᱠᱟ ᱡᱩᱫᱟᱹ ᱡᱩᱫᱟᱹ ᱢᱤᱫᱴᱮᱡ ᱜᱮᱢ ᱠᱚ ᱢᱮᱱᱟᱜᱼᱟ, ᱚᱱᱞᱟᱭᱤᱱ ᱚᱯᱷᱞᱟᱭᱤᱱ᱾ ᱟᱭᱢᱟ ᱦᱚᱲ ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱛᱚ ᱠᱚ ᱠᱷᱮᱞᱟᱭᱮᱫᱟ, ᱴᱷᱤᱠ ᱜᱮᱭᱟ? ᱠᱤᱱᱛᱩ ᱵᱟᱲᱟᱭᱟᱵᱚᱱ ᱡᱮ ᱱᱚᱣᱟ ᱢᱳᱵᱟᱭᱤᱞ ᱨᱮ ᱚᱠᱟᱴᱟᱜ ᱜᱮᱢ ᱠᱚ ᱠᱷᱮᱞᱟᱭᱮᱫ ᱠᱟᱱ, ᱱᱚᱣᱟ ᱢᱳᱵᱟᱭᱤᱞ ᱜᱮᱢ ᱠᱷᱮᱞᱟ ᱛᱮ ᱛᱤᱱᱟᱹᱜ ᱦᱚᱲ ᱠᱚ ᱜᱚᱡ ᱟᱠᱟᱱᱟ, ᱟᱭᱢᱟ ᱦᱚᱲ ᱠᱚ ᱜᱚᱡ ᱟᱠᱟᱱᱟ, ᱠᱚᱲᱟ ᱜᱤᱫᱽᱨᱟᱹ, ᱠᱩᱲᱤ ᱜᱤᱫᱽᱨᱟᱹ ᱱᱤᱭᱟᱹ ᱢᱳᱵᱟᱭᱤᱞ ᱠᱷᱮᱞᱟ ᱛᱮᱠᱚ ᱜᱚᱡ ᱟᱠᱟᱱᱟ, ᱥᱩᱭᱥᱟᱭᱤᱰ ᱟᱠᱟᱱᱟ᱾ ᱟᱹᱰᱤ ᱥᱟᱵᱫᱷᱟᱱ ᱟᱨ ᱱᱚᱰᱮ ᱠᱷᱚᱱ ᱯᱷᱟᱨᱟᱠ ᱛᱟᱦᱮᱱ ᱯᱮ, ᱠᱟᱨᱚᱱ ᱪᱮᱫ ᱱᱚᱣᱟ ᱨᱮ ᱥᱚᱢᱚᱭ ᱱᱚᱥᱴᱚ ᱠᱟᱛᱮ ᱞᱟᱵᱷ ᱵᱟᱹᱱᱩᱜᱼᱟ᱾ ᱠᱟᱨᱚᱱ ᱡᱩᱫᱤ ᱥᱚᱢᱚᱭ ᱱᱚᱣᱟ ᱨᱮ ᱡᱩᱫᱤ ᱪᱟᱞᱟᱜ, ᱠᱟᱨᱚᱱ ᱪᱮᱫᱟᱜ ᱱᱚᱣᱟ ᱨᱮ ᱠᱷᱮᱞᱟ ᱧᱮᱞ ᱧᱮᱞ ᱛᱮ ᱯᱟᱲᱦᱟᱜ ᱠᱚ ᱦᱤᱲᱤᱧᱟ᱾ ᱱᱟᱢᱵᱟᱨ 1, ᱥᱴᱟᱰᱤ ᱛᱟᱦᱮᱸ ᱠᱟᱱᱟ, ᱦᱳᱢᱣᱟᱨᱠ ᱠᱚ ᱛᱟᱦᱮᱸ ᱠᱟᱱᱟ, ᱚᱱᱟ ᱠᱚ ᱦᱤᱲᱤᱧᱚᱜᱼᱟ᱾ ᱛᱟᱭᱚᱢ ᱛᱮ ᱥᱚᱢᱚᱭ ᱯᱟᱨᱚᱢᱚᱜ ᱠᱟᱱᱟ, ᱢᱚᱡᱽ ᱛᱮ ᱵᱟᱭ ᱦᱳᱢᱣᱟᱨᱠᱟ, ᱥᱮ ᱯᱟᱲᱦᱟᱜ ᱥᱠᱩᱞ ᱪᱟᱞᱟᱜ ᱞᱮᱴᱚᱜᱼᱟ, ᱵᱮᱨᱮᱫᱚᱜ ᱦᱚᱸ ᱞᱮᱴ ᱦᱩᱭᱩᱜᱼᱟ, ᱴᱤᱭᱩᱥᱚᱱ ᱪᱟᱞᱟᱜ ᱡᱚᱠᱷᱚᱱ ᱮᱲᱮ ᱨᱚᱲ ᱠᱟᱛᱮ, ᱜᱚᱜᱚ ᱵᱟᱵᱟ ᱮᱲᱮ ᱨᱚᱲ ᱠᱟᱛᱮ ᱚᱠᱟ ᱥᱮᱫ ᱪᱚ ᱪᱟᱞᱟᱣ ᱮᱱᱟ, ᱞᱟᱦᱟ ᱨᱮ ᱫᱩᱲᱩᱵ ᱫᱩᱲᱩᱵ ᱚᱱᱟ ᱤᱫᱤ ᱠᱟᱛᱮ ᱜᱮᱢᱮᱫ ᱠᱟᱱᱟ ᱠᱚ᱾ ᱥᱳ ᱚᱱᱟ ᱵᱮᱰ ᱦᱮᱵᱤᱴ, ᱚᱱᱟ ᱫᱚ ᱵᱟᱹᱲᱤᱡ ᱜᱮᱭᱟ᱾ ᱥᱳ ᱚᱱᱟ ᱫᱚ ᱟᱹᱰᱤ ᱵᱤ ᱠᱮᱭᱟᱨᱯᱷᱩᱞ, ᱥᱟᱵᱫᱷᱟᱱᱚᱜ ᱟᱵᱚᱱ ᱱᱚᱣᱟ ᱠᱷᱚᱱ, ᱠᱟᱨᱚᱱ ᱫᱷᱟᱹᱨᱛᱤ ᱨᱮᱭᱟᱜ ᱵᱚᱥᱛᱩ ᱠᱟᱱᱟ, ᱚᱱᱟ ᱫᱚ ᱥᱟᱝᱥᱟᱨᱤᱠ ᱠᱟᱱᱟ᱾ ᱚᱱᱟ ᱫᱚ ᱵᱟᱲᱟᱭ ᱵᱚᱱ ᱟᱵᱚᱨᱮᱱ ᱫᱩᱥᱢᱟᱱ ᱯᱮᱭᱟ ᱢᱮᱱᱟᱜ ᱠᱚᱣᱟ᱾ ᱪᱤᱞᱤ ᱪᱤᱞᱤ ᱵᱟᱲᱟᱭ? ᱯᱮᱭᱟ ᱫᱩᱥᱢᱟᱱ᱾ ᱢᱤᱫᱴᱮᱡ ᱦᱩᱭᱱᱟ ᱫᱤᱥᱚᱢ, ᱢᱟᱱᱮ ᱫᱷᱟᱹᱨᱛᱤ, ᱢᱟᱱᱮ ᱫᱷᱟᱹᱨᱛᱤ ᱨᱮᱭᱟᱜ ᱠᱚ, ᱱᱚᱣᱟ ᱟᱵᱚᱨᱮᱱ ᱫᱩᱥᱢᱟᱱ ᱠᱟᱱᱟ᱾ 2 ᱱᱚᱢᱵᱚᱨ, ᱟᱯᱮ ᱨᱮ ᱦᱚᱲᱢᱚ, ᱱᱩᱭ ᱦᱚᱲᱢᱚ᱾ 3 ᱱᱚᱢᱵᱚᱨ, ᱥᱟᱭᱛᱟᱱ᱾ ᱴᱷᱤᱠ ᱜᱮᱭᱟ? ᱱᱩᱠᱩ ᱯᱮᱭᱟ ᱫᱩᱥᱢᱟᱱ ᱢᱮᱱᱟᱜ ᱠᱚᱣᱟ, ᱩᱱᱠᱩ ᱠᱚ ᱪᱮᱠᱟ ᱦᱚᱪᱚ ᱠᱟᱱᱟ, ᱠᱟᱹᱢᱤ ᱦᱚᱪᱚ ᱠᱟᱱᱟ᱾ ᱴᱷᱤᱠ ᱜᱮᱭᱟ? ᱱᱩᱭ ᱫᱤᱥᱚᱢ ᱫᱷᱟᱹᱨᱛᱤ ᱢᱮᱱᱟ ᱡᱮ ᱭᱟ ᱫᱷᱟᱹᱨᱛᱤ ᱨᱮ ᱵᱚᱥᱛᱩ ᱠᱟᱱᱟ, ᱟᱨ ᱢᱮᱱᱟᱭ ᱡᱮ ᱱᱚᱣᱟ ᱦᱟᱛᱟᱣ ᱡᱚᱝ ᱢᱮ, ᱱᱤᱭᱟᱹ ᱫᱚ ᱥᱟᱵ ᱢᱮ, ᱱᱚᱛᱮ ᱠᱚᱭᱚᱜ ᱢᱮ, ᱱᱚᱣᱟ ᱠᱤᱨᱤᱧ ᱢᱮ, ᱥᱮ ᱱᱚᱣᱟ ᱪᱤᱠᱟᱹᱭ ᱢᱮ, ᱱᱚᱣᱟ ᱫᱷᱟᱹᱨᱛᱤᱭᱮ ᱦᱚᱦᱚᱭᱟ ᱟᱨᱮ ᱤᱫᱤᱭᱟ ᱚᱱᱛᱮ᱾ ᱟᱨ ᱦᱚᱲᱢᱚ, ᱱᱩᱭ ᱦᱚᱲᱢᱚᱭ ᱢᱮᱱᱟ, ᱟᱨ ᱤᱧ ᱫᱚ ᱱᱚᱣᱟ ᱜᱤᱧ ᱪᱤᱠᱟᱹᱭᱟ, ᱵᱟᱝ, ᱤᱧ ᱫᱚ ᱱᱚᱣᱟᱴᱟᱜ ᱤᱧ ᱠᱟᱹᱢᱤᱭᱟ᱾ ᱟᱨ ᱩᱱᱤ ᱥᱚᱭᱛᱟᱱᱮ ᱢᱮᱱᱟ, ᱱᱚᱣᱟ ᱨᱮᱱ ᱢᱟᱹᱞᱤᱠ ᱫᱚ ᱤᱧ ᱠᱟᱹᱱᱟᱹᱧ᱾ ᱱᱚᱣᱟ ᱨᱮᱱ ᱢᱟᱹᱞᱤᱠ ᱚᱠᱚᱭ ᱠᱟᱱᱟᱭ? ᱤᱧ ᱠᱟᱹᱱᱟᱹᱧ᱾ ᱥᱚᱭᱛᱟᱱᱮ ᱢᱮᱱᱟ, ᱱᱚᱣᱟ ᱨᱮᱱ ᱢᱟᱹᱞᱤᱠ ᱫᱚ ᱤᱧ ᱠᱟᱹᱱᱟᱹᱧ᱾ ᱥᱚ, ᱚᱱᱟ ᱱᱚᱣᱟ ᱯᱮᱭᱟ ᱫᱩᱥᱢᱚᱱ ᱠᱷᱚᱱ ᱥᱟᱵᱫᱷᱟᱱ ᱵᱚᱱ ᱛᱟᱦᱮᱱᱟ᱾ ᱥᱟᱝᱥᱟᱨᱤᱠ ᱪᱤᱡᱽ, ᱢᱟᱱᱮ ᱵᱟᱹᱲᱤᱡ ᱵᱟᱹᱲᱤᱡᱟᱜ ᱠᱚ ᱢᱮᱱᱟᱜᱼᱟ, ᱚᱱᱟ ᱠᱷᱚᱱ ᱯᱷᱟᱨᱟᱠ᱾ ᱟᱨ 2 ᱱᱚᱢᱵᱚᱨ, ᱦᱚᱲᱢᱚ ᱨᱮ ᱞᱟᱹᱴ ᱞᱟᱹᱴ ᱨᱚᱲ, ᱵᱟᱹᱲᱤᱡ ᱨᱚᱲ, ᱵᱟᱹᱲᱤᱡ ᱨᱚᱲ ᱞᱟᱸᱫᱟ ᱠᱚ, ᱵᱟᱹᱲᱤᱡᱟᱜ ᱟᱸᱡᱚᱢ, ᱵᱟᱹᱲᱤᱡ ᱠᱟᱛᱷᱟ ᱟᱸᱡᱚᱢ, ᱵᱟᱹᱲᱤᱡ ᱵᱚᱥᱛᱩ ᱧᱮᱞ᱾ ᱥᱚ, ᱱᱚᱣᱟ ᱠᱷᱚᱱ ᱟᱵᱚ ᱥᱟᱦᱟᱣ ᱦᱩᱭᱩᱜᱼᱟ᱾ ᱟᱨ ᱥᱚᱭᱛᱟᱱ, ᱟᱨ ᱚᱱᱟ ᱡᱚᱛᱚ ᱥᱚᱭᱛᱟᱱ ᱠᱟᱹᱢᱤ ᱠᱟᱱᱟ᱾ ᱥᱚ, ᱟᱵᱚ ᱛᱮᱦᱮᱧ ᱛᱤᱱᱟᱹᱜ ᱡᱩᱣᱟᱹᱱ ᱠᱚ ᱢᱮᱱᱟᱜ ᱵᱚᱱ ᱱᱚᱰᱮ, ᱟᱯᱮ ᱞᱟᱹᱜᱤᱫ ᱢᱮᱥᱮᱡᱽ, ᱥᱟᱸᱫᱮᱥ ᱦᱩᱭᱩᱜ ᱠᱟᱱᱟ ᱡᱮ ᱯᱨᱚᱵᱷᱩ ᱡᱤᱥᱩ ᱢᱟᱹᱥᱤ ᱟᱯᱮ ᱟᱹᱰᱤ ᱠᱟᱡᱟᱠ ᱮ ᱫᱩᱞᱟᱹᱲ ᱯᱮ ᱠᱟᱱᱟ᱾ ᱚᱱᱟ ᱠᱟᱨᱚᱱ ᱛᱮᱦᱮᱧ ᱱᱚᱰᱮ ᱢᱮᱱᱟᱜ ᱯᱮᱭᱟ᱾ Praise the Lord. ᱚᱱᱟ ᱠᱟᱨᱚᱱ ᱛᱮᱦᱮᱧ ᱱᱚᱰᱮ ᱢᱮᱱᱟᱜ ᱯᱮᱭᱟ᱾ ᱟᱯᱮ ᱡᱤᱥᱩ ᱟᱹᱰᱤ ᱜᱮ ᱫᱩᱞᱟᱹᱲ ᱯᱮᱭᱟ᱾ ᱥᱚ, ᱟᱯᱮᱭᱟᱜ ᱞᱟᱭᱤᱯᱷ ᱨᱮ, ᱟᱯᱮᱭᱟᱜ ᱡᱤᱵᱚᱱ ᱨᱮ ᱯᱨᱚᱵᱷᱩ ᱦᱟᱦᱟᱲᱟ ᱦᱟᱦᱟᱲᱟ ᱠᱟᱹᱢᱤ ᱥᱟᱱᱟᱭᱮᱫ ᱠᱟᱱᱟ᱾ Praise the Lord. ᱯᱟᱹᱛᱭᱟᱹᱜ ᱠᱟᱱᱟ ᱯᱮ? ᱳᱠᱮ᱾ ᱟᱨ ᱱᱤᱛᱚᱜ ᱟᱯᱮ ᱫᱟᱲᱮ ᱢᱮᱱᱟᱜ ᱛᱟᱯᱮᱭᱟ᱾ ᱥᱚ, ᱟᱯᱮ ᱯᱨᱚᱵᱷᱩ ᱞᱟᱲᱪᱟᱲ ᱯᱮᱭᱟᱭ ᱢᱚᱡᱽ ᱠᱟᱹᱢᱤ ᱨᱮ᱾ ᱟᱨ ᱟᱯᱮᱭᱟᱜ ᱵᱟᱭᱵᱮᱞ ᱨᱮ ᱢᱮᱱᱟ, ᱟᱢ ᱚᱠᱟᱢ ᱠᱷᱚᱡᱚᱜᱼᱟ, ᱚᱱᱟ ᱟᱢ ᱧᱟᱢᱟ᱾ Praise the Lord. ᱟᱢ ᱚᱠᱟᱴᱟᱜ ᱮᱢ ᱠᱷᱚᱡᱚᱜ ᱠᱟᱱᱟ, ᱚᱱᱟ ᱟᱢ ᱧᱟᱢ ᱜᱮᱭᱟ᱾ ᱥᱚ, ᱯᱨᱚᱵᱷᱩ ᱟᱯᱮ ᱫᱩᱞᱟᱹᱲᱮᱫ ᱯᱮᱭᱟ, ᱚᱠᱟ ᱯᱮ ᱥᱮᱸᱫᱽᱨᱟᱭᱟ, ᱚᱱᱟ ᱯᱮ ᱧᱟᱢ ᱜᱮᱭᱟ᱾ ᱟᱨ ᱵᱟᱭᱵᱮᱞ ᱨᱮ ᱢᱮᱱᱟ, ᱴᱷᱚᱠ ᱴᱷᱚᱠ ᱢᱮ, ᱟᱢ ᱞᱟᱹᱜᱤᱫ ᱫᱩᱣᱟᱹᱨ ᱡᱷᱤᱡᱚᱜᱼᱟ, ᱠᱷᱚᱡᱚᱜ ᱢᱮ, ᱟᱢ ᱧᱟᱢᱟ᱾ ᱥᱚ, ᱵᱟᱭᱵᱮᱞ ᱨᱮ ᱢᱮᱱᱟ᱾ ᱛᱚ, ᱛᱮᱦᱮᱧ ᱟᱢ ᱪᱮᱫ ᱮᱢ ᱠᱷᱚᱡᱚᱜ ᱠᱟᱱᱟ? ᱯᱨᱚᱵᱷᱩ, ᱤᱧ ᱢᱤᱫᱴᱮᱡ ᱢᱳᱵᱟᱭᱤᱞ ᱤᱢᱟᱹᱧ ᱢᱮ, ᱡᱮᱢᱚᱱ ᱜᱮᱢ ᱤᱧ ᱠᱷᱮᱞᱟ ᱫᱟᱲᱮᱭᱟᱜᱼᱟ᱾ ᱡᱩᱫᱤ ᱚᱱᱠᱟ ᱵᱚᱱ ᱠᱷᱚᱡᱚᱜ ᱠᱟᱱᱟ, ᱯᱨᱚᱵᱷᱩ, ᱮᱠᱟᱞ ᱤᱧ ᱨᱮᱱ ᱜᱟᱛᱮ ᱠᱚ ᱫᱚ ᱩᱱᱟᱹᱜ ᱠᱟᱡᱟᱠ ᱠᱚ ᱠᱷᱮᱞᱟ ᱠᱟᱱᱟ, ᱤᱧ ᱟᱹᱰᱤ ᱜᱮᱢ ᱠᱷᱮᱞᱟ ᱞᱟᱹᱜᱤᱫ ᱢᱳᱵᱟᱭᱤᱞ ᱵᱟᱹᱱᱩᱜ ᱛᱤᱧᱟᱹ᱾ ᱛᱚ, ᱤᱧ ᱢᱤᱫᱴᱮᱡ ᱤᱢᱟᱹᱧ ᱢᱮ ᱯᱨᱚᱵᱷᱩ, ᱤᱧ ᱵᱟᱵᱟᱣᱟᱜ ᱚᱱᱛᱚᱨ ᱨᱮ ᱜᱟᱞᱢᱟᱨᱟᱣ ᱢᱮ, ᱡᱮᱢᱚᱱ ᱤᱧ ᱠᱟᱹᱢᱤ ᱠᱚᱭ᱾ ᱵᱟᱭᱵᱮᱞ ᱨᱮ ᱢᱮᱱᱟ, ᱟᱭᱢᱟ ᱦᱚᱲ ᱠᱚ ᱠᱚᱭ ᱫᱟ, ᱠᱚᱠᱚᱭ ᱵᱟᱠᱚ ᱵᱟᱰᱟᱭ ᱠᱟᱱᱟ᱾ ᱟᱨ ᱠᱚ ᱠᱷᱚᱡᱚᱜ ᱠᱟᱱᱟ, ᱢᱮᱱᱠᱷᱟᱱ ᱵᱟᱠᱚ ᱧᱟᱢ ᱮᱫᱟ᱾ ᱪᱮᱫᱟᱜ? ᱡᱮ ᱚᱠᱟᱴᱟᱜ ᱠᱷᱚᱡᱚᱜ ᱡᱟᱹᱨᱩᱲ, ᱚᱱᱟ ᱵᱟᱠᱚ ᱠᱷᱚᱡᱚᱜ ᱠᱟᱱᱟ, ᱚᱠᱟᱴᱟᱜ ᱵᱟᱝ ᱠᱷᱚᱡᱚᱜ ᱡᱟᱹᱨᱩᱲ, ᱚᱱᱟ ᱠᱚ ᱠᱷᱚᱡᱚᱜ ᱠᱟᱱᱟ᱾ ᱵᱟᱭ ᱮᱢᱚᱜᱼᱟ᱾ ᱟᱨ ᱛᱤᱨᱮ ᱤᱥᱚᱨᱮ ᱮᱢᱚᱜᱼᱟ? ᱢᱚᱡᱽ ᱟᱜ ᱮᱢᱚᱜᱼᱟ᱾ Praise the Lord. ᱤᱥᱚᱨᱮ ᱮᱢᱚᱜᱼᱟ, ᱢᱚᱡᱽ ᱟᱜ ᱮᱢᱚᱜᱼᱟ, ᱡᱮᱢᱚᱱ ᱟᱢ ᱠᱩᱥᱤ, ᱡᱮᱢᱚᱱ ᱥᱟᱱᱛᱤᱢ ᱧᱟᱢᱟ᱾ ᱦᱮᱸ, ᱦᱚᱭᱛᱳ ᱚᱠᱚᱭ ᱪᱚᱭ ᱢᱮᱱᱟ, "ᱦᱮᱸ, ᱤᱧᱟᱹᱜ ᱥᱟᱱᱛᱤ ᱫᱚ ᱱᱚᱰᱮ ᱢᱳᱵᱟᱭᱤᱞ ᱜᱮ ᱪᱚᱝ, ᱮᱴᱟᱜ ᱢᱟ ᱥᱟᱱᱛᱤ ᱵᱟᱹᱱᱩᱜ ᱛᱤᱧ᱾" ᱢᱮᱱᱠᱷᱟᱱ ᱱᱤᱛᱚᱜ ᱟᱢ ᱢᱮᱱᱫᱟ ᱥᱟᱱᱛᱤ, ᱢᱤᱫᱴᱮᱡ ᱩᱢᱮᱨ ᱦᱤᱡᱩᱜᱼᱟ, ᱩᱱᱨᱮ ᱢᱮᱱᱟ, "ᱪᱮᱫᱟᱜ ᱪᱚ ᱥᱚᱢᱚᱭ ᱤᱧ ᱱᱚᱥᱴᱚ ᱠᱮᱫ?" ᱛᱟᱭᱱᱚᱢ ᱫᱚᱢ ᱨᱟᱜ, ᱚᱱᱟ ᱛᱟᱭᱱᱚᱢ ᱨᱟᱜ ᱠᱷᱚᱱ, ᱱᱤᱛᱚᱜ ᱠᱷᱚᱱ, ᱱᱤᱛᱚᱜ ᱠᱟᱱ ᱜᱮᱭᱟ ᱥᱚᱢᱚᱭ᱾ ᱵᱟᱹᱲᱤᱡᱟᱜ ᱠᱟᱹᱢᱤ ᱠᱷᱚᱱ ᱥᱮ ᱚᱱᱟ ᱥᱟᱦᱟᱲ ᱞᱟᱹᱜᱤᱫ ᱨᱟᱜ ᱨᱟᱜ ᱛᱮ ᱨᱩᱣᱟᱹᱲ ᱦᱤᱡᱩᱜ ᱢᱮ ᱯᱨᱚᱵᱷᱩ ᱡᱤᱥᱩ ᱴᱷᱮᱱ᱾ ᱦᱟᱞᱮᱞᱩᱭᱟ! ᱨᱟᱜ ᱨᱟᱜ ᱛᱮ ᱯᱨᱚᱵᱷᱩ ᱡᱤᱥᱩ ᱨᱩᱣᱟᱹᱲ ᱦᱤᱡᱩᱜ ᱢᱮ᱾ ᱱᱤᱛᱚᱜ ᱠᱟᱱ ᱜᱮᱭᱟ ᱥᱚᱢᱚᱭ᱾ ᱟᱨ ᱚᱱᱟ ᱥᱚᱢᱚᱭ ᱵᱟᱨᱮ ᱵᱟᱨᱮ ᱵᱟᱝ ᱨᱩᱣᱟᱹᱲ ᱦᱤᱡᱩᱜ᱾ ᱵᱟᱝ, ᱡᱚᱠᱷᱚᱱ ᱩᱢᱮᱨ ᱦᱩᱭ ᱞᱮᱱ ᱜᱮ, ᱱᱤᱛᱚᱜ ᱢᱟ 15 ᱵᱚᱪᱷᱚᱨ ᱜᱮ᱾ ᱦᱮᱸ, ᱱᱤᱛᱚᱜ ᱢᱟ 13 ᱵᱚᱪᱷᱚᱨ᱾ 30 ᱵᱚᱪᱷᱚᱨ ᱜᱟᱱ ᱦᱩᱭᱩᱜᱼᱟ, ᱚᱱᱟ ᱩᱱ ᱨᱮ ᱯᱨᱚᱵᱷᱩ ᱢᱚᱡᱽ ᱛᱤᱧ ᱥᱮᱣᱟᱭᱟ, ᱤᱥᱚᱨ ᱴᱷᱮᱱ ᱛᱟᱦᱮᱱᱟ, ᱢᱚᱡᱽ ᱛᱤᱧ ᱥᱮᱣᱟᱭᱟ, ᱢᱮᱱᱠᱷᱟᱱ ᱵᱟᱭᱵᱮᱞ ᱨᱮ ᱪᱮᱫ ᱢᱮᱱᱫᱟ? ᱱᱤᱛᱚᱜ ᱠᱟᱱ ᱜᱮ ᱥᱚᱢᱚᱭ᱾ Praise the Lord. ᱟᱢ ᱫᱚ ᱱᱤᱛᱚᱜ ᱠᱟᱱ ᱜᱮ ᱥᱚᱢᱚᱭ, ᱟᱨ ᱱᱤᱭᱟᱹ ᱥᱚᱢᱚᱭ ᱵᱟᱹᱲᱤᱡ ᱡᱟᱭᱜᱟ ᱨᱮ ᱟᱞᱚᱯᱮ ᱮᱢᱟ᱾ ᱯᱨᱚᱵᱷᱩ ᱫᱚ ᱵᱟᱹᱲᱤᱡ ᱡᱟᱭᱜᱟ ᱨᱮ ᱟᱞᱚᱯᱮ ᱮᱢᱟ᱾ ᱥᱚ, ᱟᱹᱰᱤ ᱥᱟᱵᱚᱫᱷᱟᱱ᱾ ᱯᱨᱚᱵᱷᱩ ᱟᱵᱚ ᱥᱟᱹᱨᱤᱜᱮ ᱦᱚᱦᱚ ᱠᱟᱜ ᱵᱚᱱᱟ᱾ Praise the Lord. ᱟᱨ ᱚᱱᱟ ᱦᱚᱦᱚ ᱠᱟᱛᱮ ᱡᱮ ᱱᱚᱝᱠᱟ ᱟᱞᱚᱯᱮ ᱛᱟᱦᱮᱱᱟ, ᱯᱨᱚᱵᱷᱩ ᱵᱟᱹᱧ ᱵᱟᱰᱟᱭ ᱞᱮᱠᱟ, ᱵᱟᱹᱧ ᱩᱨᱩᱢ ᱠᱟᱫᱮ ᱞᱮᱠᱟ ᱟᱞᱚᱯᱮ ᱛᱟᱦᱮᱱᱟ᱾ ᱟᱯᱮ ᱤᱥᱚᱨ ᱯᱮ ᱩᱨᱩᱢ ᱠᱟᱫᱮᱭᱟ᱾ Praise the Lord. ᱟᱨ ᱤᱥᱚᱨ ᱟᱯᱮ ᱩᱨᱩᱢ ᱠᱟᱜ ᱯᱮᱭᱟ᱾ ᱟᱨ ᱱᱤᱛᱚᱜ ᱡᱩᱫᱤ ᱡᱟᱦᱟᱸᱭ ᱛᱤᱦᱤᱧ ᱟᱯᱮ ᱫᱷᱟᱹᱨᱛᱤ ᱨᱮᱭᱟᱜ ᱠᱟᱹᱢᱤ ᱨᱮᱯᱮ ᱵᱮᱥᱛᱚᱜ ᱠᱟᱱ ᱠᱷᱟᱡ, ᱵᱟᱹᱲᱤᱡᱟᱜ ᱠᱟᱹᱢᱤ ᱥᱮᱫ ᱯᱮ ᱢᱚᱦᱰᱟᱜ ᱠᱟᱱ ᱠᱷᱟᱡ, ᱥᱮ ᱵᱟᱹᱲᱤᱡ ᱜᱟᱛᱮ ᱠᱚᱨᱮ ᱢᱮᱱᱟᱜ ᱯᱮ ᱠᱷᱟᱱ, ᱥᱚᱢᱚᱭ ᱤᱥᱚᱨᱮ ᱮᱢ ᱠᱟᱜ ᱯᱮᱭᱟ, ᱩᱱᱠᱩ ᱵᱟᱹᱲᱤᱡ ᱜᱟᱛᱮ ᱠᱷᱚᱱ ᱯᱷᱟᱨᱟᱠᱚᱜ ᱯᱮ᱾ ᱦᱟᱞᱮᱞᱩᱭᱟ᱾ ᱦᱟᱞᱮᱞᱩᱭᱟ᱾ ᱥᱚᱢᱚᱭ ᱤᱥᱚᱨᱮ ᱮᱢ ᱠᱟᱜ ᱯᱮᱭᱟ, ᱵᱟᱹᱲᱤᱡ ᱜᱟᱛᱮ ᱠᱷᱚᱱ ᱯᱷᱟᱨᱟᱠᱚᱜ ᱯᱮ᱾ ᱟᱨ ᱱᱤᱭᱟᱹ ᱠᱟᱱᱟ ᱥᱚᱢᱚᱭ, ᱱᱤᱭᱟᱹ ᱠᱟᱱᱟ ᱴᱟᱭᱤᱢ ᱡᱮ ᱯᱨᱚᱵᱷᱩ ᱴᱷᱮᱱ ᱨᱩᱣᱟᱹᱲ ᱦᱤᱡᱩᱜ ᱞᱟᱹᱜᱤᱫ᱾ ᱛᱤᱨᱮ ᱯᱨᱚᱵᱷᱩ ᱴᱷᱮᱱ ᱨᱩᱣᱟᱹᱲ ᱦᱤᱡᱩᱜᱼᱟ, ᱤᱥᱚᱨ ᱟᱢᱮ ᱵᱮᱱᱟᱣ ᱢᱮᱭᱟ᱾ Praise the Lord. ᱯᱨᱚᱵᱷᱩ ᱟᱯᱮ ᱵᱮᱱᱟᱣ ᱢᱮᱭᱟ᱾ ᱦᱟᱞᱮᱞᱩᱭᱟ᱾ ᱦᱟᱞᱮᱞᱩᱭᱟ᱾ ᱛᱤᱦᱤᱧ ᱱᱚᱣᱟ ᱯᱷᱮᱱ ᱪᱟᱞᱟᱜ ᱠᱟᱱᱟ, ᱞᱟᱭᱤᱴ ᱠᱚ ᱡᱩᱞᱩᱜ ᱠᱟᱱᱟ, ᱪᱮᱫ ᱠᱷᱟᱹᱛᱤᱨ ᱛᱮ? ᱪᱮᱫᱟᱜ ᱡᱮ ᱠᱟᱨᱮᱱᱴ ᱢᱮᱱᱟᱜᱼᱟ᱾ ᱟᱨ ᱪᱮᱫᱟᱜ ᱡᱮ ᱚᱸᱰᱮ ᱥᱩᱭᱤᱪ ᱵᱳᱨᱰ ᱨᱮ ᱠᱟᱱᱮᱠᱥᱚᱱ ᱢᱮᱱᱟᱜᱼᱟ᱾ ᱟᱨ ᱡᱩᱫᱤ ᱥᱩᱭᱤᱪ ᱵᱳᱨᱰ ᱨᱮ ᱠᱟᱱᱮᱠᱥᱚᱱ ᱵᱟᱝ ᱛᱟᱦᱮᱱ ᱠᱷᱟᱡ, ᱚᱸᱰᱮ ᱥᱩᱭᱤᱪ ᱚᱱ ᱠᱟᱛᱮ ᱦᱚᱸ ᱞᱟᱭᱤᱴ ᱵᱟᱝ ᱡᱩᱞᱩᱜᱼᱟ, ᱯᱷᱮᱱ ᱦᱚᱸ ᱵᱟᱝ ᱡᱩᱞᱩᱜᱼᱟ᱾ ᱟᱵᱚ ᱡᱩᱫᱤ ᱯᱨᱚᱵᱷᱩ ᱴᱷᱮᱱ ᱵᱟᱹᱱᱩᱜ ᱵᱚᱱ ᱠᱷᱟᱡ, ᱛᱚ ᱟᱵᱚ ᱡᱤᱵᱚᱱ ᱨᱮ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱦᱤᱡᱩᱜ ᱫᱤᱱ ᱨᱮᱦᱚᱸ ᱟᱯᱮ ᱵᱟᱯᱮ ᱞᱟᱦᱟ ᱫᱟᱲᱮᱭᱟᱜᱼᱟ᱾ ᱥᱚ ᱱᱚᱰᱮ